ᱡᱷᱟᱲᱠᱷᱚᱸᱰ ᱯᱚᱱᱚᱛ ᱨᱮᱱᱟᱜ ᱨᱟᱸᱪᱤ ᱨᱮ ᱤᱱᱰᱤᱭᱟ ᱡᱳᱴ ᱯᱟᱦᱴᱟ ᱠᱷᱚᱱ ᱛᱮᱦᱮᱧ ᱦᱩᱭᱩᱜᱼᱟ ᱩᱞᱜᱩᱞᱟᱱ ᱱᱮᱭᱟᱭ ᱢᱚᱦᱟ ᱨᱮᱞᱤ᱾ ᱟᱨ ᱱᱚᱣᱟ ᱩᱞᱜᱩᱞᱟᱱ ᱱᱮᱭᱟᱭ ᱢᱚᱦᱟ ᱨᱮᱞᱤ ᱨᱮ ᱥᱮᱞᱮᱫᱚᱜᱼᱟ ᱠᱚ ᱤᱱᱰᱤᱭᱟ ᱡᱳᱴ ᱨᱮᱱ 12 ᱜᱚᱴᱟᱝ ᱢᱟᱨᱟᱝ ᱟᱹᱜᱩᱣᱟᱱ, ᱱᱚᱝᱠᱟ ᱵᱟᱲᱟᱭ ᱧᱟᱢᱚᱜ ᱠᱟᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱠᱟᱫᱮᱭᱟ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱮᱱᱠᱷᱟᱱ ᱜᱚᱢᱠᱮ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱛᱮᱦᱮᱧ ᱩᱞᱜᱩᱞᱟᱱ ᱢᱚᱦᱟ ᱨᱮᱞᱤ ᱢᱮᱱᱟᱜ ᱠᱟᱫᱟ ᱟᱨ ᱱᱚᱰᱮ 12 ᱜᱚᱴᱟᱝ ᱢᱟᱨᱟᱝ ᱟᱹᱜᱩᱣᱟᱱ ᱦᱮᱡ ᱨᱮᱱᱟᱜ ᱠᱟᱛᱷᱟ ᱢᱮᱱᱟᱜ ᱛᱟᱠᱚᱣᱟ᱾ ᱮᱱᱠᱷᱟᱱ 12 ᱜᱚᱴᱟᱝ ᱟᱹᱜᱩᱣᱟᱱ ᱚᱠᱚᱭ ᱠᱚ ᱠᱚ ᱦᱤᱡᱩᱜ ᱞᱟᱹᱜᱤᱫ ᱜᱚᱢᱠᱮ, ᱪᱮᱫ ᱞᱮᱠᱟ ᱵᱟᱲᱟᱭᱚᱜ ᱠᱟᱱᱟ? ᱡᱚᱛᱚ ᱠᱷᱚᱱ ᱢᱟᱲᱟᱝ ᱠᱟᱛᱷᱟ ᱠᱟᱱᱟ ᱠᱟᱹᱱᱩ, ᱡᱮ ᱤᱱᱰᱤᱭᱟ ᱢᱟᱦᱟᱜᱚᱴᱵᱚᱱᱫᱷᱚᱱ ᱨᱮᱱᱟᱜ ᱱᱩᱠᱩᱣᱟᱜ ᱛᱤᱦᱤᱧ ᱠᱷᱚᱱ ᱡᱷᱟᱲᱠᱷᱚᱸᱰ ᱞᱟᱹᱜᱤᱫ ᱛᱮ ᱪᱩᱱᱟᱣ ᱚᱵᱷᱤᱭᱟᱱ ᱮᱛᱚᱦᱚᱵᱚᱜ ᱠᱟᱱᱟ᱾ ᱱᱚᱣᱟ ᱪᱩᱱᱟᱣ ᱚᱵᱷᱤᱭᱟᱱ ᱦᱟᱞᱟᱝᱠᱤ ᱯᱟᱨᱴᱤ ᱞᱮᱵᱮᱞ ᱛᱮᱢ ᱧᱮᱞ ᱠᱷᱟᱱ, ᱡᱮᱥᱮ ᱠᱚᱝᱜᱨᱮᱥ ᱟᱜ ᱥᱮ JMM ᱟᱜ ᱥᱮ ᱦᱟᱱᱛᱮ ᱟᱜᱟᱨ ᱫᱚᱥᱟᱨ ᱯᱟᱥᱴᱟ ᱥᱮᱢ ᱧᱮᱞ ᱠᱷᱟᱱ, ᱩᱱᱤ BJP ᱟᱨ ᱟᱡᱥᱩ ᱟᱨ ᱱᱩᱠᱩᱣᱟᱜ ᱟᱯᱟᱱ ᱟᱯᱟᱱ ᱯᱟᱨᱴᱤ ᱠᱚᱣᱟᱜ ᱮᱦᱚᱵ ᱮᱱᱟ᱾ ᱢᱮᱱᱠᱷᱟᱱ ᱜᱚᱴᱵᱚᱱᱫᱷᱚᱱ ᱞᱮᱠᱟᱛᱮᱢ ᱧᱮᱞ ᱠᱷᱟᱱ ᱫᱚ ᱤᱱᱰᱤᱭᱟ ᱜᱚᱴᱵᱚᱱᱫᱷᱚᱱ ᱟᱜ ᱛᱮᱦᱮᱧ ᱠᱷᱚᱱ ᱚᱵᱷᱤᱭᱟᱱ ᱮᱦᱚᱵᱚᱜ ᱠᱟᱱᱟ᱾ ᱟᱨ ᱨᱟᱸᱪᱤ ᱨᱮᱭᱟᱜ ᱯᱨᱚᱵᱷᱟᱛ ᱛᱟᱨᱟ ᱢᱚᱭᱫᱟᱱ ᱨᱮ ᱱᱩᱠᱩ ᱫᱚᱞ ᱠᱚᱣᱟᱜ ᱫᱟᱣᱟ ᱠᱟᱱᱟ, ᱱᱩᱠᱩᱣᱟᱜ ᱫᱟᱹᱵᱤ ᱠᱟᱱᱟ ᱡᱮ 5 ᱞᱟᱠᱷ ᱦᱚᱲ ᱚᱸᱰᱮ ᱠᱚ ᱥᱮᱴᱮᱨᱚᱜᱼᱟ ᱚᱱᱟ ᱯᱨᱚᱵᱷᱟᱛ ᱛᱟᱨᱟ ᱢᱚᱭᱫᱟᱱ ᱨᱮ᱾ ᱱᱚᱣᱟ ᱱᱤᱛ ᱦᱟᱹᱵᱤᱡ, ᱭᱟᱱᱤ ᱱᱚᱛᱮ 30 ᱵᱚᱪᱷᱚᱨ ᱨᱮ ᱡᱷᱟᱲᱠᱷᱚᱸᱰ ᱨᱮ ᱡᱚᱛᱚ ᱠᱷᱚᱱ ᱢᱟᱲᱟᱝ ᱨᱮᱞᱤ ᱵᱮᱱᱟᱣ ᱨᱮᱭᱟᱜ ᱱᱩᱠᱩᱣᱟᱜ ᱠᱩᱨᱩᱢᱩᱴᱩ ᱢᱮᱱᱟᱜᱼᱟ ᱟᱨ ᱚᱱᱠᱟ ᱠᱚ ᱫᱟᱹᱵᱤ ᱠᱚ ᱟᱨ ᱫᱟᱣᱟ ᱠᱚ ᱯᱮᱥ ᱠᱟᱫᱟ᱾ ᱢᱮᱱᱠᱷᱟᱱ ᱡᱚᱛᱚ ᱠᱷᱚᱱ ᱢᱟᱲᱟᱝ ᱠᱟᱛᱷᱟ ᱠᱟᱱᱟ ᱡᱮ ᱱᱤᱛ ᱱᱚᱣᱟ ᱤᱱᱰᱤᱭᱟ ᱜᱚᱴᱵᱚᱱᱫᱷᱚᱱ ᱟᱜ ᱤᱞᱮᱠᱥᱚᱱ ᱥᱟᱶᱛᱮ ᱜᱮ ᱟᱯ ᱨᱮᱭᱟᱜ, ᱭᱟᱱᱤ ᱟᱢ ᱟᱫᱢᱤ ᱯᱟᱨᱴᱤ ᱟᱜ ᱦᱚᱸ ᱮᱱᱴᱨᱤ ᱡᱷᱟᱲᱠᱷᱚᱸᱰ ᱨᱮ ᱦᱩᱭᱩᱜ ᱠᱟᱱᱟ᱾ ᱠᱮᱱᱰᱤᱰᱮᱴ ᱞᱮᱠᱟᱛᱮ ᱫᱚ ᱵᱟᱝ, ᱢᱮᱱᱠᱷᱟᱱ ᱞᱤᱰᱟᱨᱥᱤᱯ ᱞᱮᱠᱟᱛᱮ, ᱚᱵᱷᱤᱭᱟᱱ ᱞᱮᱠᱟᱛᱮ ᱩᱱᱠᱩᱣᱟᱜ ᱦᱚᱸ ᱮᱱᱴᱨᱤ ᱦᱩᱭᱩᱜ ᱠᱟᱱᱟ᱾ ᱡᱮ ᱥᱩᱱᱤᱛᱟ ᱢᱮᱱᱟᱭᱟ, ᱚᱨᱵᱤᱱᱫ ᱠᱮᱡᱨᱤᱣᱟᱞ ᱨᱮᱱ ᱯᱚᱛᱱᱤ ᱥᱩᱱᱤᱛᱟ ᱠᱮᱡᱨᱤᱣᱟᱞ, ᱩᱱᱤ ᱦᱚᱸᱭ ᱥᱮᱴᱮᱨᱚᱜ ᱠᱟᱱᱟ ᱦᱟᱸᱜ ᱱᱚᱣᱟ ᱢᱟᱦᱟᱜᱚᱴᱵᱚᱱᱫᱷᱚᱱ ᱨᱮᱭᱟᱜ ᱱᱚᱣᱟ ᱩᱞᱜᱩᱞᱟᱱ ᱨᱮᱞᱤ ᱨᱮ᱾ ᱟᱜᱟᱨ ᱦᱚᱲ ᱞᱮᱠᱟᱛᱮᱢ ᱧᱮᱞ ᱠᱷᱟᱱ ᱫᱚ ᱥᱳᱱᱤᱭᱟ ᱜᱟᱱᱫᱷᱤ ᱥᱮᱴᱮᱨᱚᱜ ᱨᱮᱭᱟᱜ ᱦᱚᱸ ᱠᱟᱛᱷᱟ ᱢᱮᱱᱟᱜᱼᱟ, ᱨᱟᱦᱩᱞ ᱜᱟᱱᱫᱷᱤ ᱥᱮᱴᱮᱨᱚᱜᱼᱟ᱾ ᱦᱟᱞᱟᱝᱠᱤ ᱨᱟᱦᱩᱞ ᱜᱟᱱᱫᱷᱤ ᱫᱚ ᱵᱤᱦᱟᱨ ᱨᱮ ᱢᱮᱱᱟᱭᱟ, ᱚᱸᱰᱮ ᱠᱷᱚᱱᱮ ᱦᱤᱡᱩᱜᱼᱟ᱾ ᱦᱚᱞᱟ ᱫᱮᱣᱜᱷᱚᱨ ᱦᱚᱸᱭ ᱥᱮᱴᱮᱨ ᱞᱮᱱᱟ, ᱢᱮᱱᱠᱷᱟᱱ ᱫᱮᱣᱜᱷᱚᱨ ᱮᱭᱟᱨᱯᱳᱨᱴ ᱵᱷᱤᱛᱨᱤ ᱨᱮᱜᱮ ᱠᱷᱚᱱ ᱜᱮ ᱩᱱᱤ ᱫᱚ ᱵᱷᱟᱜᱚᱞᱯᱩᱨ ᱮ ᱥᱮᱱ ᱮᱱᱟ᱾ ᱛᱚ ᱨᱟᱦᱩᱞ ᱜᱟᱱᱫᱷᱤ ᱥᱮᱴᱮᱨᱚᱜᱼᱟ᱾ ᱠᱚᱝᱜᱨᱮᱥ ᱨᱮᱱ ᱚᱠᱚᱭ ᱨᱟᱥᱴᱨᱤᱭᱚ ᱚᱫᱷᱭᱚᱠᱥ ᱠᱟᱱ ᱠᱷᱲᱜᱮ, ᱩᱱᱤ ᱥᱮᱴᱮᱨᱚᱜᱼᱟ᱾ ᱤᱱᱟᱹ ᱠᱟᱛᱮ ᱥᱟᱯᱟ ᱥᱮᱫ ᱠᱷᱚᱱ ᱚᱠᱷᱤᱞᱮᱥ ᱭᱟᱫᱚᱵ ᱥᱮᱴᱮᱨᱚᱜ ᱨᱮᱭᱟᱜ ᱠᱟᱛᱷᱟ ᱢᱮᱱᱟᱜᱼᱟ᱾ RJD ᱠᱷᱚᱱ ᱞᱟᱞᱩ ᱯᱨᱚᱥᱟᱫᱽ ᱭᱟᱫᱚᱵ ᱮ ᱥᱮᱴᱮᱨᱚᱜᱼᱟ᱾ ᱞᱮᱯᱷᱴ ᱨᱮᱱ ᱱᱮᱛᱟ ᱠᱚ ᱢᱮᱱᱟᱜ ᱠᱚᱣᱟ, ᱡᱮᱞᱮᱠᱟ ᱫᱤᱯᱟᱝᱠᱚᱨ ᱵᱷᱚᱴᱴᱟᱪᱟᱨᱭᱚ ᱢᱮᱱᱟᱭᱟ, ᱱᱩᱭᱮ ᱥᱮᱴᱮᱨᱚᱜᱼᱟ᱾ ᱛᱚ ᱱᱚᱣᱟ ᱤᱱᱰᱤᱭᱟ ᱜᱟᱴᱵᱟᱱᱫᱷᱚᱱ ᱨᱮ ᱛᱤᱱᱟᱹᱜ ᱫᱚᱞ ᱢᱮᱱᱟᱜ ᱠᱚᱣᱟ, ᱚᱱᱟ ᱫᱚᱞ ᱨᱮᱱ ᱟᱹᱰᱤ ᱟᱹᱰᱤ ᱥᱤᱱᱤᱭᱟᱨ ᱞᱤᱰᱟᱨ ᱠᱚ ᱱᱚᱣᱟ ᱢᱚᱧᱪ ᱨᱮᱠᱚ ᱥᱮᱴᱮᱨᱚᱜᱼᱟ᱾ ᱚᱠᱟ ᱞᱮᱠᱟ ᱢᱚᱧᱪ ᱠᱚ ᱥᱟᱡᱟᱣ ᱠᱟᱫᱟ, ᱚᱱᱟ ᱞᱮᱠᱟ ᱢᱚᱧᱪ ᱨᱮ ᱟᱜᱟᱨᱮᱢ ᱧᱮᱞ ᱠᱷᱟᱱ, ᱛᱚ ᱢᱚᱧᱪ ᱨᱮ ᱵᱟᱭᱮᱸ ᱟᱨ ᱫᱟᱭᱮᱸ ᱵᱟᱨᱭᱟ ᱛᱚᱥᱣᱤᱨ ᱠᱚ ᱞᱟᱜᱟᱣ ᱠᱟᱫᱟ᱾ ᱟᱨ ᱚᱱᱟ ᱛᱚᱥᱣᱤᱨ ᱫᱚ ᱢᱮᱱᱟᱜᱼᱟ ᱚᱨᱵᱤᱱᱫ ᱠᱮᱡᱨᱤᱣᱟᱞ ᱟᱨ ᱦᱮᱢᱚᱱᱛ ᱥᱚᱨᱮᱱᱟᱜ᱾ ᱱᱩᱠᱤᱱᱟᱜ ᱚᱠᱟ ᱛᱚᱥᱣᱤᱨ ᱢᱮᱱᱟᱜᱼᱟ, ᱚᱱᱟ ᱛᱚᱥᱣᱤᱨ ᱫᱚ ᱱᱚᱝᱠᱟ ᱠᱚ ᱵᱮᱱᱟᱣ ᱠᱟᱫᱟ ᱡᱮ ᱩᱱᱠᱤᱱ ᱫᱚ ᱡᱮᱦᱮᱞ ᱵᱷᱤᱛᱨᱤ ᱨᱮ ᱢᱮᱱᱟᱜ ᱠᱤᱱᱟ᱾ ᱭᱟᱱᱤ ᱦᱮᱢᱚᱱᱛ ᱥᱚᱨᱮᱱ 31 ᱡᱟᱱᱩᱣᱟᱨᱤ ᱦᱤᱞᱳᱜ ᱛᱤᱱ ᱡᱚᱠᱷᱚᱡ ᱤᱰᱤ ᱠᱚ ᱜᱨᱮᱯᱷᱛᱟᱨ ᱠᱮᱫᱮᱭᱟ, ᱩᱱ ᱚᱠᱛᱮ ᱠᱷᱚᱱ ᱱᱤᱛ ᱦᱟᱹᱵᱤᱡ ᱨᱮᱭᱟᱜ ᱛᱤᱱᱟᱹᱜ ᱢᱩᱵᱷᱢᱮᱱᱴ ᱢᱮᱱᱟᱜᱼᱟ, ᱚᱱᱟ ᱢᱩᱵᱷᱢᱮᱱᱴ ᱨᱮᱭᱟᱜ ᱱᱚᱣᱟ ᱡᱚᱛᱚ ᱠᱷᱚᱱ ᱢᱟᱨᱟᱝ ᱢᱩᱵᱷᱢᱮᱱᱴ ᱛᱮᱦᱮᱧ ᱦᱟᱸᱜ ᱧᱮᱞ ᱧᱟᱢᱚᱜᱼᱟ᱾ ᱭᱟᱱᱤ ᱚᱨᱵᱤᱱᱫ ᱠᱮᱡᱨᱤᱣᱟᱞ ᱦᱚᱸ ᱡᱮᱞ ᱨᱮ ᱢᱮᱱᱟᱭᱟ, ᱦᱮᱢᱚᱱᱛ ᱥᱚᱨᱮᱱ ᱦᱚᱸ ᱡᱮᱞ ᱨᱮ ᱢᱮᱱᱟᱭᱟ᱾ ᱛᱚ ᱦᱮᱢᱚᱱᱛ ᱥᱚᱨᱮᱱ ᱡᱮᱦᱮᱞ ᱵᱷᱤᱛᱨᱤ ᱛᱮ ᱪᱮᱫ ᱞᱮᱠᱟᱛᱮ ᱯᱟᱵᱽᱞᱤᱠ ᱥᱚᱸᱜᱮ ᱠᱟᱱᱮᱠᱴ ᱫᱟᱲᱮᱭᱟᱜᱼᱟ, ᱩᱱᱠᱩ ᱴᱷᱮᱱ ᱪᱮᱫ ᱞᱮᱠᱟᱛᱮ ᱥᱚᱢᱵᱟᱫ ᱮ ᱥᱛᱷᱟᱯᱤᱛᱟ, ᱭᱟᱱᱤ ᱵᱷᱟᱥᱚᱱ ᱛᱮᱫᱚ ᱵᱟᱝ, ᱢᱮᱥᱮᱡᱽ ᱠᱮ ᱡᱟᱨᱤᱭᱮ, ᱚᱱᱟ ᱢᱮᱥᱮᱡᱽ ᱫᱚ ᱠᱚ ᱯᱟᱨᱴᱤ ᱨᱮᱱ, ᱤᱱᱰᱤᱭᱟ ᱜᱟᱴᱵᱟᱱᱫᱷᱚᱱ ᱨᱮᱱ ᱱᱮᱛᱟ ᱦᱚᱲ ᱠᱚ ᱴᱷᱮᱱ ᱠᱚ ᱵᱷᱟᱥᱚᱱ ᱟᱨ ᱵᱟᱭᱟᱱ ᱛᱮᱠᱚ ᱤᱫᱤ ᱥᱮᱴᱮᱨᱟ᱾ ᱛᱚ ᱛᱤᱦᱤᱧ ᱟᱹᱰᱤ ᱢᱟᱨᱟᱝ ᱨᱮᱞᱤ ᱦᱩᱭᱩᱜ ᱠᱟᱱᱟ ᱱᱚᱰᱮ ᱨᱟᱸᱪᱤ ᱨᱮ, ᱩᱞᱜᱩᱞᱟᱱ ᱨᱮᱞᱤ ᱠᱚ ᱧᱩᱛᱩᱢ ᱠᱟᱫᱟ᱾ ᱩᱞᱜᱩᱞᱟᱱ ᱫᱚ ᱡᱮᱞᱮᱠᱟ ᱵᱤᱨᱥᱟ ᱢᱩᱱᱰᱟ ᱠᱷᱚᱱ ᱡᱩᱲᱟᱹᱣ ᱢᱮᱱᱟᱜᱼᱟ, ᱡᱮᱞᱮᱠᱟ ᱥᱟᱱᱛᱟᱞᱟᱜ ᱫᱚ ᱦᱩᱞ ᱵᱤᱫᱽᱨᱳᱦ ᱛᱟᱦᱮᱸ ᱠᱟᱱᱟ, ᱥᱟᱱᱛᱟᱞ ᱦᱩᱞ ᱛᱟᱦᱮᱸ ᱠᱟᱱᱟ, ᱚᱱᱠᱟ ᱜᱮ ᱵᱤᱨᱥᱟ ᱢᱩᱱᱰᱟᱣᱟᱜ ᱫᱚ ᱵᱤᱫᱽᱨᱳᱦ ᱫᱚ ᱩᱞᱜᱩᱞᱟᱱ ᱧᱩᱛᱩᱢ ᱛᱟᱦᱮᱸ ᱠᱟᱱᱟ᱾ ᱟᱫᱚ ᱚᱱᱟ ᱩᱞᱜᱩᱞᱟᱱ ᱧᱩᱛᱩᱢ ᱜᱮᱠᱚ ᱫᱚᱦᱚ ᱠᱟᱫᱟ ᱱᱩᱠᱩ ᱤᱱᱰᱤᱭᱟ ᱜᱟᱴᱵᱟᱱᱫᱷᱚᱱ ᱣᱟᱞᱟ᱾ ᱟᱨ ᱛᱤᱦᱤᱧ ᱠᱷᱚᱱ ᱱᱩᱠᱩᱣᱟᱜ ᱢᱮᱱ ᱡᱚᱝ ᱠᱟᱱᱟ ᱡᱮ ᱱᱚᱰᱮ ᱡᱷᱟᱲᱠᱷᱚᱸᱰ ᱨᱮ ᱱᱚᱣᱟ ᱞᱳᱠᱥᱚᱵᱷᱟ ᱪᱩᱱᱟᱣ ᱨᱮ ᱵᱷᱳᱴ ᱠᱮ ᱡᱟᱨᱤᱭᱮ, ᱢᱚᱛᱯᱚᱛᱨ ᱠᱮ ᱡᱟᱨᱤᱭᱮ, ᱭᱟᱱᱤ ᱵᱷᱳᱴᱤᱝ ᱞᱮᱠᱟ ᱠᱮ ᱡᱟᱨᱤᱭᱮ ᱱᱩᱠᱩ ᱫᱚ ᱩᱞᱜᱩᱞᱟᱱ ᱠᱚ ᱟᱹᱜᱩᱭᱟ, ᱭᱟᱱᱤ ᱯᱚᱨᱤᱵᱚᱨᱛᱚᱱ᱾ ᱩᱞᱜᱩᱞᱟᱱ ᱨᱮᱭᱟᱜ ᱢᱚᱛᱞᱚᱵ ᱫᱚᱵᱚᱱ ᱧᱮᱞ ᱠᱷᱟᱱ ᱫᱚ ᱯᱚᱨᱤᱵᱚᱨᱛᱚᱱ ᱦᱩᱭᱩᱜ ᱠᱟᱱᱟ᱾ ᱛᱚ ᱩᱱᱠᱩᱣᱟᱜ ᱯᱚᱨᱤᱵᱚᱨᱛᱚᱱ ᱨᱮᱭᱟᱜ ᱱᱤᱛ ᱚᱵᱷᱤᱭᱟᱱ ᱠᱚ ᱮᱦᱚᱵᱟ᱾ ᱡᱷᱟᱲᱠᱷᱚᱸᱰ ᱨᱮ ᱡᱮᱞᱮᱠᱟ ᱨᱟᱡᱽᱱᱤᱛᱤᱠ ᱥᱚᱢᱤᱠᱚᱨᱚᱱ ᱵᱚᱱ ᱧᱮᱞ ᱞᱮᱫᱟ ᱡᱮ 14 ᱜᱚᱴᱮᱡ ᱞᱳᱠᱥᱚᱵᱷᱟ ᱥᱤᱴ ᱨᱮ 12 ᱜᱚᱴᱮᱡ ᱵᱤᱡᱮᱯᱤ ᱴᱷᱮᱱ ᱢᱮᱱᱟᱜᱼᱟ, ᱟᱨ ᱚᱱᱟ 12 ᱠᱷᱚᱱ 14 ᱤᱫᱤ ᱨᱮᱭᱟᱜ ᱠᱩᱨᱩᱢᱩᱴᱩ ᱨᱮ ᱵᱤᱡᱮᱯᱤ ᱢᱮᱱᱟᱜ ᱠᱚᱣᱟ, ᱟᱨ 14 ᱠᱷᱚᱱ, ᱭᱟᱱᱤ 12 ᱠᱷᱚᱱ ᱢᱟᱭᱱᱟᱥ ᱨᱮ ᱤᱱᱰᱤᱭᱟ ᱜᱟᱴᱵᱟᱱᱫᱷᱚᱱ ᱟᱹᱜᱩ ᱨᱮᱭᱟᱜ ᱠᱚ ᱠᱩᱨᱩᱢᱩᱴᱩᱭᱮᱫᱟ, ᱡᱮ ᱵᱤᱡᱮᱯᱤ ᱠᱷᱚᱱ ᱩᱱᱠᱩᱣᱟᱜ ᱥᱤᱴ ᱚᱠᱟ ᱠᱚ ᱡᱤᱛᱠᱟᱹᱨ ᱠᱟᱱ ᱛᱟᱦᱮᱸᱫ, ᱚᱱᱟ ᱠᱚ ᱦᱟᱢᱮᱴ ᱨᱩᱣᱟᱹᱲ ᱠᱟᱱᱟ᱾ ᱮᱠᱟᱞ ᱛᱮᱜᱮ ᱜᱚᱢᱠᱮ, ᱮᱱᱠᱷᱟᱱ ᱦᱮᱢᱚᱱᱛ ᱥᱚᱨᱮᱱ ᱩᱱᱤ ᱡᱮᱞ ᱨᱮ ᱢᱮᱱᱟᱜ ᱠᱟᱫᱮᱭᱟ, ᱩᱱᱤ ᱢᱤᱫᱴᱟᱝ, ᱚᱱᱟ ᱦᱚᱸ ᱢᱤᱫᱴᱟᱝ ᱰᱤᱥᱮᱰᱵᱷᱟᱱᱴᱮᱡᱽ ᱞᱟᱹᱭ ᱜᱟᱱᱚᱜᱼᱟ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ᱾ ᱢᱮᱱᱠᱷᱟᱱ ᱱᱤᱱ ᱢᱟᱨᱟᱝ ᱢᱤᱫᱴᱟᱝ ᱨᱮᱞᱤ ᱦᱩᱭᱩᱜ ᱠᱟᱱᱟ, ᱩᱞᱜᱩᱞᱟᱱ ᱢᱚᱦᱟ ᱨᱮᱞᱤ, ᱡᱟᱦᱟᱸ ᱨᱮ ᱵᱷᱟᱨᱚᱛ ᱫᱤᱥᱚᱢ ᱨᱮᱱ ᱢᱟᱨᱟᱝ ᱢᱟᱨᱟᱝ ᱟᱜᱩᱣᱟᱱ ᱱᱚᱰᱮ ᱥᱮᱴᱮᱨ ᱢᱮᱱᱟᱜ ᱠᱚᱣᱟ᱾ ᱮᱱᱠᱷᱟᱱ ᱜᱚᱢᱠᱮ, 14 ᱜᱚᱴᱟᱝ ᱥᱤᱴ ᱨᱮ ᱢᱮᱱᱟᱜ, 14 ᱜᱚᱴᱟᱝ ᱥᱤᱴ ᱡᱟᱦᱟᱸ ᱢᱮᱱᱟᱜ ᱠᱟᱫᱟ ᱡᱷᱟᱲᱠᱷᱚᱸᱰ ᱯᱚᱱᱚᱛ ᱨᱮᱱᱟᱜ 14 ᱜᱚᱴᱟᱝ ᱥᱤᱴ, ᱚᱱᱟ ᱢᱩᱫᱽᱨᱮ 2019 ᱥᱟᱹᱦᱤᱛ ᱨᱮ 12 ᱜᱚᱴᱟᱝ ᱥᱤᱴ ᱨᱮᱠᱚ ᱡᱤᱛᱠᱟᱹᱨ ᱞᱮᱱᱟ ᱵᱤᱡᱮᱯᱤ, ᱟᱨ ᱵᱟᱨᱭᱟ ᱨᱮᱫᱚ ᱚᱯᱳᱡᱤᱥᱚᱱ ᱢᱮᱱᱛᱮ ᱱᱤᱛ ᱡᱳᱴ ᱨᱮ ᱡᱟᱦᱟᱸᱭ ᱢᱮᱱᱟᱜ ᱟᱠᱟᱫ ᱠᱚᱣᱟ᱾ ᱮᱱᱠᱷᱟᱱ ᱱᱚᱣᱟ ᱡᱟᱦᱟᱸ ᱩᱞᱜᱩᱞᱟᱱ ᱢᱟᱦᱟ ᱨᱮᱞᱤ ᱦᱩᱭᱩᱜ ᱠᱟᱱᱟ ᱜᱚᱢᱠᱮ, ᱮᱱᱠᱷᱟᱱ ᱛᱤᱱᱟᱹᱜ ᱜᱟᱱ ᱮᱥᱮᱨ ᱯᱟᱲᱟᱣ ᱫᱟᱲᱮᱭᱟᱜᱼᱟ? ᱵᱤᱡᱮᱯᱤ ᱠᱚ ᱦᱟᱨᱟ ᱫᱟᱲᱮᱭᱟᱜᱼᱟ ᱠᱚ? ᱡᱟᱦᱟᱱᱟᱜ ᱚᱱᱠᱟ ᱥᱤᱪᱩᱭᱮᱥᱚᱱ, ᱡᱟᱦᱟᱸ ᱞᱮᱠᱟ ᱚᱱᱠᱟ ᱵᱩᱡᱷᱟᱹᱣ ᱧᱟᱢᱚᱜ ᱠᱟᱱᱟ ᱡᱮ ᱵᱤᱡᱮᱯᱤ ᱱᱚᱣᱟ ᱩᱞᱜᱩᱞᱟᱱ ᱢᱚᱦᱟ ᱨᱮᱞᱤ ᱛᱟᱞᱟᱛᱮ ᱵᱤᱡᱮᱯᱤ ᱟᱴᱚᱠ ᱜᱟᱱᱚᱜᱼᱟ, ᱥᱮ ᱩᱱᱠᱩᱣᱟᱜ ᱛᱤᱱᱟᱹᱜ ᱥᱤᱴ ᱢᱮᱱᱟᱜ ᱠᱟᱫᱟ, ᱩᱱᱠᱩᱣᱟᱜ ᱥᱤᱴ ᱫᱚᱦᱲᱟ ᱛᱮ ᱫᱚᱠᱷᱚᱞ ᱫᱟᱲᱮᱭᱟᱜᱼᱟ ᱠᱚ ᱱᱩᱠᱩ ᱛᱤᱱᱟᱹᱜ ᱤᱱᱰᱤᱭᱟ ᱡᱳᱴ ᱨᱮᱱ ᱯᱨᱟᱨᱛᱷᱤ ᱢᱮᱱᱟᱜ ᱟᱠᱟᱫ ᱠᱚᱣᱟ? ᱨᱟᱡᱽᱱᱤᱛᱤ ᱨᱮ, ᱭᱟᱱᱤ ᱡᱷᱟᱲᱠᱷᱚᱸᱰ ᱨᱮᱭᱟᱜ ᱨᱟᱡᱽᱱᱤᱛᱤ ᱨᱮ ᱟᱨ ᱤᱱᱰᱤᱭᱟ ᱜᱚᱴᱵᱚᱱᱫᱷᱚᱱ ᱨᱮ ᱢᱤᱫᱴᱮᱱ ᱱᱟᱣᱟ ᱯᱷᱮᱥ ᱦᱮᱡ ᱠᱟᱱᱟ᱾ ᱠᱚᱞᱯᱚᱱᱟ ᱥᱚᱨᱮᱱ, ᱚᱠᱚᱭ ᱫᱚ ᱦᱮᱢᱚᱱᱛ ᱥᱚᱨᱮᱱ ᱨᱮᱱ ᱟᱭᱳ ᱦᱚᱲ ᱠᱟᱱᱟᱭ, ᱟᱨ ᱱᱩᱭ ᱦᱚᱸ ᱵᱤᱫᱷᱟᱱ ᱥᱚᱵᱷᱟ ᱩᱯᱪᱩᱱᱟᱣ ᱦᱩᱭᱩᱜ ᱠᱟᱱᱟ ᱜᱟᱱᱰᱮ, ᱚᱸᱰᱮ ᱨᱮᱱ ᱠᱮᱱᱰᱤᱰᱮᱴ ᱠᱟᱱᱟᱭ᱾ ᱢᱮᱱᱠᱷᱟᱱ ᱢᱮᱱ ᱞᱤᱰᱟᱨ ᱞᱮᱠᱟᱛᱮ ᱟᱜᱟᱨᱮᱢ ᱧᱮᱞ ᱠᱷᱟᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱯᱷᱮᱥ ᱫᱚ ᱱᱤᱛᱚᱜ ᱠᱚᱞᱯᱚᱱᱟ ᱥᱚᱨᱮᱱ ᱜᱮ ᱵᱮᱱᱟᱣ ᱤᱫᱤᱜ ᱠᱟᱱᱟᱭ᱾ ᱟᱨ ᱱᱚᱣᱟ ᱢᱟᱦᱟᱜᱚᱴᱵᱚᱱᱫᱷᱚᱱ ᱨᱮᱭᱟᱜ ᱛᱮᱦᱮᱧ ᱚᱠᱟ ᱩᱞᱜᱩᱞᱟᱱ ᱨᱮᱞᱤ ᱠᱟᱱ, ᱱᱚᱣᱟ ᱩᱞᱜᱩᱞᱟᱱ ᱨᱮ ᱠᱚᱞᱯᱚᱱᱟ ᱥᱚᱨᱮᱱ ᱢᱤᱫᱴᱮᱱ ᱢᱟᱨᱟᱝ ᱯᱷᱮᱥ ᱞᱮᱠᱟᱛᱮ, ᱢᱟᱨᱟᱝ ᱥᱚᱠᱥᱤᱭᱚᱛ, ᱨᱟᱡᱽᱱᱤᱛᱤᱠ ᱠᱮᱨᱮᱠᱴᱟᱨ ᱞᱮᱠᱟᱛᱮ ᱩᱴᱷᱟᱹᱣ ᱫᱟᱲᱮᱭᱟᱜᱼᱟ, ᱨᱟᱠᱟᱵ ᱫᱟᱲᱮᱭᱟᱜᱼᱟ, ᱱᱚᱣᱟ ᱛᱮᱦᱮᱧ ᱧᱮᱞ ᱧᱟᱢᱚᱜ ᱠᱟᱱᱟ᱾ ᱟᱨ ᱛᱮᱦᱮᱧᱟᱜ ᱨᱮᱞᱤ ᱵᱮᱥᱚᱠ ᱡᱷᱟᱲᱠᱷᱚᱸᱰ ᱨᱮᱭᱟᱜ ᱨᱟᱡᱽᱱᱤᱛᱤ ᱨᱮ ᱢᱤᱫᱴᱮᱱ ᱟᱹᱰᱤ ᱢᱟᱨᱟᱝ ᱯᱨᱚᱵᱷᱟᱵᱽ ᱮ ᱰᱟᱞᱟᱣᱟ᱾ ᱟᱨ ᱡᱮᱞᱮᱠᱟ ᱱᱤᱛᱚᱜ ᱵᱤᱡᱮᱯᱤ ᱞᱟᱹᱜᱤᱫ ᱵᱟᱨᱭᱟ ᱪᱮᱞᱮᱧᱡᱽ ᱧᱮᱞᱚᱜ ᱠᱟᱱᱟ᱾ ᱢᱤᱫᱴᱮᱱ ᱪᱮᱞᱮᱧᱡᱽ ᱢᱮᱱᱟᱜ ᱠᱟᱱᱟ ᱡᱮ ᱤᱱᱰᱤᱭᱟ ᱜᱚᱴᱵᱚᱱᱫᱷᱚᱱ ᱨᱮᱭᱟᱜ ᱚᱠᱟ ᱱᱤᱛ ᱮᱠᱡᱩᱴᱛᱟ ᱱᱩᱠᱩᱣᱟᱜ ᱧᱮᱞ ᱧᱟᱢᱚᱜ ᱠᱟᱱᱟ ᱡᱷᱟᱲᱠᱷᱚᱸᱰ ᱨᱮ, ᱚᱱᱟ ᱮᱠᱡᱩᱴᱛᱟ ᱨᱟᱹᱯᱩᱫ ᱨᱮᱭᱟᱜ ᱠᱩᱨᱩᱢᱩᱴᱩ ᱵᱤᱡᱮᱯᱤ ᱞᱟᱹᱜᱤᱫ ᱚᱱᱟ ᱢᱤᱫᱴᱮᱱ ᱪᱮᱞᱮᱧᱡᱽ ᱢᱮᱱᱟᱜᱼᱟ᱾ ᱫᱚᱥᱟᱨ ᱥᱮᱫ ᱵᱷᱳᱴᱤᱝ ᱨᱮᱭᱟᱜ ᱯᱟᱨᱥᱮᱱᱴᱮᱡᱽ ᱟᱜᱟᱨᱮᱢ ᱧᱮᱞ ᱠᱷᱟᱱ, 19 ᱛᱟᱹᱨᱤᱠᱷ ᱚᱠᱟ ᱯᱟᱹᱦᱤᱞ ᱯᱷᱮᱡᱽ ᱨᱮᱭᱟᱜ ᱵᱷᱳᱴᱤᱝ ᱦᱩᱭᱱᱟ, ᱚᱱᱟ ᱯᱷᱮᱡᱽ ᱨᱮ ᱟᱜᱟᱨ ᱮᱵᱷᱨᱮᱡᱽ ᱮᱢ ᱧᱮᱞ ᱠᱷᱟᱱ ᱫᱚ 50% ᱦᱚᱲ ᱜᱮᱠᱚ ᱵᱷᱳᱴ ᱠᱟᱫᱟ᱾ ᱦᱟᱞᱟᱝᱠᱤ ᱟᱭᱢᱟ ᱜᱚᱴᱮᱡ ᱥᱤᱴ ᱨᱮ 50% ᱠᱷᱚᱱ ᱦᱚᱸ ᱠᱚᱢ ᱢᱮᱱᱟᱜᱼᱟ᱾ ᱱᱟᱜᱟᱞᱮᱱᱰ ᱨᱮᱢᱟ 0% ᱦᱚᱸ ᱢᱮᱱᱟᱜᱼᱟ᱾ ᱛᱚ ᱱᱚᱝᱠᱟ ᱞᱮᱠᱟᱱ ᱥᱤᱪᱩᱭᱮᱥᱚᱱ ᱨᱮ ᱱᱚᱣᱟ ᱧᱮᱞ ᱧᱟᱢᱚᱜ ᱠᱟᱱᱟ ᱡᱮ ᱵᱤᱡᱮᱯᱤ ᱪᱩᱸᱠᱤ ᱩᱱᱤ ᱫᱚ ᱠᱮᱱᱫᱨᱚ ᱨᱮ ᱥᱚᱨᱠᱟᱨ ᱨᱮ ᱢᱮᱱᱟᱭᱟ ᱟᱨ ᱥᱚᱨᱠᱟᱨ ᱞᱮᱠᱟᱛᱮ ᱟᱜᱟᱨ ᱵᱷᱳᱴᱤᱝ ᱯᱟᱨᱥᱮᱱᱴᱮᱡᱽ ᱨᱮ ᱜᱤᱨᱟᱣᱟᱴ ᱦᱤᱡᱩᱜ ᱠᱟᱱᱟ, ᱵᱷᱳᱴᱤᱝ ᱯᱟᱨᱥᱮᱱᱴᱮᱡᱽ ᱜᱷᱟᱴᱟᱜ ᱠᱟᱱ ᱠᱷᱟᱱ, ᱛᱚ ᱚᱱᱟ ᱦᱚᱸ ᱢᱤᱫᱴᱮᱱ ᱟᱹᱰᱤ ᱢᱟᱨᱟᱝ ᱪᱮᱞᱮᱧᱡᱽ ᱠᱟᱱᱟ ᱵᱤᱡᱮᱯᱤ ᱞᱟᱹᱜᱤᱫ᱾ ᱛᱚ ᱵᱷᱳᱴᱤᱝ ᱯᱟᱨᱥᱮᱱᱴᱮᱡᱽ ᱨᱟᱭᱤᱡᱽ ᱞᱟᱹᱜᱤᱫ ᱦᱚᱸ, ᱵᱟᱲᱦᱟᱣ ᱞᱟᱹᱜᱤᱫ ᱦᱚᱸ ᱵᱤᱡᱮᱯᱤ ᱨᱮᱱ ᱱᱮᱛᱟ ᱠᱚ ᱠᱩᱨᱩᱢᱩᱴᱩ ᱠᱟᱱᱟ᱾ ᱟᱨ ᱚᱱᱟ ᱥᱟᱶ ᱥᱟᱶᱛᱮ ᱤᱱᱰᱤᱭᱟ ᱜᱚᱴᱵᱚᱱᱫᱷᱚᱱ ᱨᱮᱭᱟᱜ ᱚᱠᱟ ᱯᱚᱯᱩᱞᱟᱨᱤᱴᱤ ᱢᱮᱱᱟᱜᱼᱟ, ᱱᱩᱠᱩᱣᱟᱜ ᱮᱥᱮᱥ ᱦᱚᱲ ᱠᱚ ᱛᱟᱞᱟᱨᱮ ᱩᱱᱠᱩ ᱥᱮᱴᱮᱨᱚᱜ, ᱪᱮᱫ ᱞᱮᱠᱟ ᱛᱮᱠᱚ ᱥᱮᱴᱮᱨ ᱫᱟᱲᱮᱭᱟᱜᱼᱟ, ᱪᱟᱦᱮ ᱵᱷᱟᱥᱚᱱ ᱨᱮᱞᱤ ᱠᱮ ᱦᱚᱛᱮ ᱛᱮᱠᱚ ᱥᱮᱴᱮᱨᱚᱜ, ᱪᱟᱦᱮ ᱩᱱᱠᱩᱣᱟᱜ ᱵᱚᱭᱟᱱ ᱛᱮᱠᱚ ᱥᱮᱴᱮᱨᱚᱜᱼᱟ᱾ ᱛᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱵᱤᱡᱮᱯᱤ ᱞᱟᱹᱜᱤᱫ ᱪᱮᱞᱮᱧᱡᱽ ᱠᱟᱱᱟ᱾ ᱛᱚ ᱵᱮᱥᱟᱠ ᱛᱮᱦᱮᱧ ᱱᱚᱣᱟ ᱫᱚᱵᱚᱱ ᱢᱮᱱ ᱫᱟᱲᱮᱭᱟᱜᱼᱟ, ᱢᱚᱦᱟᱜᱚᱴᱵᱚᱱᱫᱷᱚᱱ ᱞᱟᱹᱜᱤᱫ ᱟᱹᱰᱤ ᱢᱟᱨᱟᱝ ᱫᱤᱱ ᱠᱟᱱᱟ᱾ ᱟᱨ ᱛᱮᱦᱮᱧᱟᱜ ᱫᱤᱱ ᱛᱮ ᱥᱤᱪᱩᱭᱮᱥᱚᱱ ᱨᱮᱭᱟᱜ ᱢᱤᱫᱴᱮᱱ ᱴᱟᱨᱱ ᱟᱣᱩᱴ ᱧᱮᱞ ᱧᱟᱢᱚᱜᱼᱟ ᱡᱟᱹᱨᱩᱲ᱾ ᱱᱚᱣᱟ ᱫᱚ ᱡᱟᱹᱨᱩᱲ ᱛᱮᱜᱮ ᱵᱚᱱ ᱢᱮᱱ ᱫᱟᱲᱮᱭᱟᱜᱼᱟ ᱡᱮ ᱢᱤᱫᱴᱮᱱ ᱴᱟᱨᱱ ᱟᱣᱩᱴ, ᱤᱱᱰᱤᱭᱟ ᱜᱚᱴᱵᱚᱱᱫᱷᱚᱱ ᱥᱮ ᱢᱤᱫᱴᱮᱱ ᱡᱷᱩᱠᱟᱣ ᱡᱟᱹᱨᱩᱲ ᱛᱮᱜᱮ ᱩᱰᱩᱠᱚᱜᱼᱟ᱾ ᱥᱯᱮᱥᱟᱞᱤ ᱚᱠᱟ ᱴᱨᱟᱭᱵᱟᱞ ᱮᱨᱤᱭᱟ ᱠᱟᱱᱟ, ᱚᱠᱟᱨᱮ ᱡᱟᱹᱥᱛᱤ ᱠᱷᱚᱱ ᱡᱟᱹᱥᱛᱤ ᱚᱱᱩᱥᱩᱪᱤᱛ ᱡᱚᱱᱡᱟᱛᱤ ᱟᱹᱫᱤᱵᱟᱹᱥᱤ ᱠᱚ ᱢᱮᱱᱟᱜ ᱠᱚ, ᱩᱱᱠᱩ ᱠᱚ ᱛᱟᱞᱟᱨᱮ ᱱᱚᱣᱟ ᱨᱮᱭᱟᱜ ᱢᱤᱫᱴᱮᱱ ᱟᱹᱰᱤ ᱢᱟᱨᱟᱝ ᱢᱮᱥᱮᱡᱽ ᱪᱟᱞᱟᱜᱼᱟ ᱦᱟᱸᱜ᱾ ᱦᱟᱞᱟᱝᱠᱤ ᱱᱤᱛ ᱦᱟᱹᱵᱤᱡ ᱱᱚᱨᱮᱱᱫᱨᱚ ᱢᱳᱫᱤ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱡᱷᱟᱲᱠᱷᱚᱸᱰ ᱨᱮ ᱨᱮᱞᱤ ᱵᱟᱝ ᱦᱩᱭ ᱠᱟᱱᱟ᱾ ᱪᱤᱠᱟᱹᱛᱮ ᱱᱚᱰᱮ ᱫᱚ ᱯᱷᱳᱨᱛᱷ ᱯᱷᱮᱡᱽ ᱠᱷᱚᱱ ᱮᱦᱚᱵᱚᱜᱼᱟ᱾ ᱯᱷᱳᱨᱛᱷ, ᱯᱷᱤᱯᱛᱷ, ᱥᱤᱠᱥᱛᱷ, ᱥᱮᱵᱷᱮᱱᱛᱷ, ᱭᱟᱱᱤ ᱞᱟᱥᱴ ᱪᱟᱨ ᱯᱷᱮᱡᱽ ᱨᱮ ᱱᱚᱰᱮ ᱤᱞᱮᱠᱥᱚᱱ ᱢᱮᱱᱟᱜᱼᱟ ᱡᱷᱟᱲᱠᱷᱚᱸᱰ ᱨᱮ᱾ ᱛᱚ ᱛᱷᱚᱲᱟ ᱵᱤᱞᱚᱢᱵ ᱛᱮ ᱮᱱᱴᱨᱤ ᱦᱩᱭᱩᱜᱼᱟ ᱱᱚᱨᱮᱱᱫᱨᱚ ᱢᱳᱫᱤᱭᱟᱜ᱾ ᱢᱮᱱᱠᱷᱟᱱ ᱱᱚᱨᱮᱱᱫᱨᱚ ᱢᱳᱫᱤᱭᱟᱜ ᱮᱱᱴᱨᱤ ᱦᱩᱭᱩᱜ ᱠᱷᱟᱱ ᱢᱤᱫᱴᱮᱱ ᱟᱹᱰᱤ ᱢᱟᱨᱟᱝ ᱢᱮᱥᱮᱡᱽ ᱱᱚᱨᱮᱱᱫᱨᱚ ᱢᱳᱫᱤ ᱢᱚᱧᱪ ᱥᱮᱫ ᱠᱷᱚᱱ ᱦᱚᱸ ᱦᱤᱡᱩᱜᱼᱟ᱾ ᱢᱮᱱᱠᱷᱟᱱ ᱚᱱᱟ ᱛᱟᱞᱟᱨᱮ ᱤᱱᱰᱤᱭᱟ ᱜᱚᱴᱵᱚᱱᱫᱷᱚᱱᱟᱜ ᱱᱚᱣᱟ ᱨᱮᱞᱤ ᱡᱟᱹᱨᱩᱲ ᱡᱷᱟᱲᱠᱷᱚᱸᱰ ᱨᱮᱭᱟᱜ ᱥᱚᱢᱤᱠᱚᱨᱚᱱ ᱨᱮ ᱡᱟᱹᱨᱩᱲ ᱯᱨᱚᱵᱷᱟᱣ ᱮ ᱰᱟᱞᱟᱣᱟ᱾ ᱮᱠᱟᱞ ᱛᱮᱜᱮ ᱜᱚᱢᱠᱮ, ᱮᱱᱠᱷᱟᱱ ᱢᱩᱪᱟᱹᱫ ᱠᱩᱠᱞᱤ ᱜᱚᱢᱠᱮ ᱟᱢ ᱴᱷᱮᱱ, ᱡᱟᱦᱟᱸ ᱫᱚ 14 ᱜᱚᱴᱟᱝ ᱞᱳᱠᱥᱚᱵᱷᱟ ᱠᱮᱱᱫᱨᱚ ᱢᱮᱱᱟᱜᱼᱟ ᱟᱨ ᱛᱮᱦᱮᱧ ᱠᱷᱚᱱ ᱮᱛᱚᱦᱚᱵ ᱠᱟᱱᱟ ᱱᱚᱣᱟ ᱩᱞᱜᱩᱞᱚᱱ ᱢᱚᱦᱟ ᱨᱮᱞᱤ᱾ ᱮᱱᱠᱷᱟᱱ 14 ᱜᱚᱴᱟᱝ ᱠᱮᱱᱫᱨᱚ ᱢᱚᱫᱽᱫᱷᱮ ᱨᱮ ᱜᱚᱢᱠᱮ, ᱚᱠᱟ ᱚᱠᱟ ᱴᱚᱴᱷᱟ ᱠᱚᱨᱮ ᱡᱟᱹᱥᱛᱤ ᱮᱥᱮᱨ ᱱᱚᱣᱟ ᱨᱮᱱᱟᱜ ᱯᱟᱲᱟᱣ ᱫᱟᱲᱮᱭᱟᱜᱼᱟ ᱟᱨ ᱱᱚᱣᱟ ᱨᱮᱞᱤ ᱛᱤᱱ ᱫᱤᱱ ᱫᱷᱟᱹᱵᱤᱡ ᱪᱟᱞᱟᱜᱼᱟ, ᱛᱤᱥ ᱢᱩᱪᱟᱹᱫᱚᱜ ᱠᱟᱱᱟ? ᱢᱤᱫ ᱫᱤᱱ ᱨᱮᱭᱟᱜ ᱨᱮᱞᱤ ᱠᱟᱱ ᱜᱮᱭᱟ᱾ ᱛᱷᱚᱲᱟ ᱜᱷᱟᱹᱲᱤᱡ ᱵᱟᱫ ᱪᱩᱸᱠᱤ ᱡᱷᱟᱲᱠᱷᱚᱸᱰ ᱞᱩ ᱨᱮᱭᱟᱜ ᱪᱟᱯᱮᱴ ᱨᱮ ᱦᱮᱡ ᱮᱱᱟ, ᱟᱹᱰᱤ ᱥᱟᱹᱨᱫᱤ ᱥᱤᱛᱩᱝ ᱟᱨ ᱞᱚᱞᱚ ᱦᱚᱭ ᱪᱟᱞᱟᱜ ᱠᱟᱱᱟ᱾ ᱛᱚ ᱟᱥ ᱧᱟᱢᱚᱜ ᱠᱟᱱᱟ ᱡᱮ 2 ᱵᱟᱡᱮ ᱞᱮᱠᱟ ᱱᱚᱣᱟ ᱨᱮᱞᱤ ᱯᱨᱚᱯᱟᱨ ᱛᱟᱹᱨᱤᱠᱮ ᱛᱮ ᱮᱦᱚᱵᱚᱜᱼᱟ᱾ 2 ᱵᱟᱡᱮ, 2 ᱠᱷᱚᱱ 3 ᱵᱟᱡᱮ ᱛᱟᱞᱟᱨᱮ ᱢᱚᱧᱪ ᱯᱮᱨᱮᱡ ᱛᱟᱦᱮᱱᱟ ᱟᱨ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱱᱮᱛᱟ ᱠᱚ ᱦᱤᱡᱩᱜ ᱠᱟᱱᱟ, ᱩᱱᱠᱩ ᱥᱟᱱᱟᱢᱟᱜ ᱥᱚᱢᱵᱳᱫᱷᱚᱱ ᱦᱩᱭᱩᱜᱼᱟ, ᱩᱱᱠᱩᱣᱟᱜ ᱵᱷᱟᱥᱚᱱ ᱦᱩᱭᱩᱜᱼᱟ᱾ ᱛᱚ ᱚᱱᱠᱟ ᱞᱮᱠᱟᱛᱮ ᱪᱟᱵᱟᱜ ᱪᱟᱵᱟᱜ ᱛᱮ ᱱᱚᱣᱟ 5 ᱵᱟᱡᱟᱜᱼᱟ, ᱭᱟᱱᱤ 2 ᱠᱷᱚᱱ 5, ᱱᱚᱣᱟ 2.5-3 ᱜᱷᱚᱱᱴᱟ ᱨᱮᱭᱟᱜ ᱣᱟᱠᱛ ᱟᱹᱰᱤ ᱟᱦᱟᱢ ᱜᱮᱭᱟ ᱡᱷᱟᱲᱠᱷᱚᱸᱰ ᱞᱟᱹᱜᱤᱫ ᱛᱮ ᱟᱨ ᱱᱚᱣᱟ ᱨᱮᱞᱤ ᱞᱟᱹᱜᱤᱫ ᱛᱮ᱾ ᱟᱨ ᱨᱮᱞᱤ ᱨᱮᱭᱟᱜ ᱯᱨᱚᱵᱷᱟᱣ ᱟᱜᱟᱨᱮᱢ ᱧᱮᱞ ᱠᱷᱟᱱ ᱫᱚ, ᱡᱚᱛᱚ ᱠᱷᱚᱱ ᱡᱟᱹᱥᱛᱤ ᱫᱚ ᱱᱚᱛᱮ ᱠᱳᱞᱦᱟᱱ, ᱭᱟᱱᱤ ᱫᱚᱠᱥᱤᱱ ᱪᱷᱳᱴᱟ ᱱᱟᱜᱽᱯᱩᱨ ᱨᱮᱭᱟᱜ ᱚᱠᱟ ᱟᱹᱫᱤᱵᱟᱹᱥᱤ ᱮᱞᱟᱠᱟ ᱠᱟᱱᱟ, ᱡᱮᱞᱮᱠᱟ ᱪᱟᱭᱵᱟᱥᱟ ᱢᱮᱱᱟᱜᱼᱟ, ᱠᱷᱩᱸᱴᱤ ᱢᱮᱱᱟᱜᱼᱟ, ᱥᱤᱢᱰᱮᱜᱟ ᱢᱮᱱᱟᱜᱼᱟ, ᱜᱩᱢᱞᱟ ᱢᱮᱱᱟᱜᱼᱟ, ᱞᱳᱦᱟᱨᱫᱟᱜᱟ ᱢᱮᱱᱟᱜᱼᱟ, ᱱᱚᱣᱟ ᱯᱟᱥᱴᱟ ᱨᱮ ᱛᱷᱚᱲᱟ ᱡᱟᱹᱥᱛᱤ ᱯᱨᱚᱵᱷᱟᱣ ᱯᱟᱲᱟᱜᱼᱟ, ᱡᱟᱹᱥᱛᱤ ᱠᱟᱨᱡᱚᱠᱚᱨᱛᱟ ᱭᱟ ᱯᱟᱵᱽᱞᱤᱠ ᱱᱚᱣᱟ ᱮᱨᱤᱭᱟ ᱠᱷᱚᱱ ᱠᱚ ᱦᱤᱡᱩᱜᱼᱟ᱾ ᱟᱨ ᱫᱚᱥᱟᱨ ᱥᱮᱫ ᱵᱚᱱ ᱧᱮᱞ ᱫᱟᱲᱮᱭᱟᱜᱼᱟ ᱦᱟᱱᱛᱮ ᱥᱟᱱᱛᱟᱞ ᱯᱟᱨᱜᱟᱱᱟ ᱥᱮᱫ ᱠᱷᱚᱱ᱾ ᱛᱚ ᱥᱟᱱᱛᱟᱞ ᱯᱟᱨᱜᱟᱱᱟ ᱨᱮ ᱡᱷᱟᱲᱠᱷᱚᱸᱰ ᱢᱩᱠᱛᱤ ᱢᱳᱨᱪᱟ ᱜᱟᱲ ᱠᱟᱱᱟ᱾ ᱟᱨ ᱪᱩᱸᱠᱤ ᱩᱞᱜᱩᱞᱟᱱ ᱨᱮᱞᱤ ᱫᱚ ᱡᱷᱟᱲᱠᱷᱚᱸᱰ ᱢᱩᱠᱛᱤ ᱢᱳᱨᱪᱟ ᱜᱮ ᱦᱚᱦᱚ ᱠᱟᱫᱟ, ᱩᱱᱤ ᱜᱮ ᱥᱟᱵ ᱥᱟᱯᱲᱟᱣ ᱠᱟᱫᱟ ᱱᱚᱣᱟ ᱨᱮᱞᱤ ᱨᱮᱭᱟᱜ ᱫᱚ᱾ ᱟᱨ ᱮᱴᱟᱜ ᱜᱟᱴᱵᱚᱱᱫᱷᱚᱱ ᱫᱚ ᱱᱚᱣᱟ ᱨᱮ ᱫᱟᱲᱮ ᱠᱚ ᱮᱢ ᱟᱠᱟᱫᱟ, ᱭᱟᱱᱤ ᱠᱚᱝᱜᱨᱮᱥ, ᱟᱨᱡᱮᱰᱤ ᱟᱨ ᱮᱴᱟᱜ ᱮᱴᱟᱜ ᱞᱮᱯᱷᱴ ᱯᱟᱨᱴᱤ ᱠᱚᱨᱮᱱ ᱱᱮᱛᱟ ᱠᱚ ᱱᱚᱣᱟ ᱠᱚᱨᱮ ᱜᱚᱲᱚ ᱠᱚ ᱮᱢ ᱟᱠᱟᱫᱟ᱾ ᱞᱮᱯᱷᱴ ᱨᱮᱦᱚᱸ ᱥᱚᱢᱯᱩᱨᱱ ᱞᱮᱯᱷᱴ ᱫᱚ ᱵᱟᱝ ᱠᱟᱱᱟ, ᱥᱤᱯᱤᱟᱭ ᱢᱟᱞᱮ ᱢᱚᱛᱚ ᱜᱮ ᱱᱤᱛ ᱦᱟᱹᱵᱤᱡ ᱧᱮᱞ ᱧᱟᱢᱚᱜ ᱠᱟᱱᱟᱭ ᱱᱚᱣᱟ ᱤᱱᱰᱤᱭᱟ ᱢᱟᱦᱟᱜᱟᱴᱵᱚᱱᱫᱷᱚᱱ ᱨᱮ᱾ ᱛᱚ ᱩᱱᱠᱩ ᱨᱮᱱ ᱞᱤᱰᱟᱨ ᱦᱚᱸᱠᱚ ᱛᱟᱦᱮᱱᱟ ᱟᱨ ᱩᱱᱠᱩ ᱨᱮᱱ ᱣᱟᱨᱠᱟᱨᱥ ᱦᱚᱸ ᱭᱟ ᱩᱱᱠᱩ ᱨᱮᱱ ᱯᱟᱵᱽᱞᱤᱠ ᱦᱚᱸ, ᱥᱟᱯᱳᱨᱴᱟᱨᱥ ᱦᱚᱸ ᱱᱚᱣᱟ ᱨᱮᱞᱤ ᱨᱮᱠᱚ ᱥᱮᱴᱮᱨᱚᱜᱼᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ᱾ ᱵᱟᱲᱟᱭ ᱧᱟᱢᱚᱜ ᱠᱟᱱᱟ ᱡᱟᱦᱟᱸ ᱫᱚ ᱩᱞᱜᱩᱞᱟᱱ ᱱᱮᱭᱟᱭ ᱢᱚᱦᱟ ᱨᱮᱞᱤ ᱛᱮᱦᱮᱧ ᱡᱷᱟᱲᱠᱷᱚᱸᱰ ᱯᱚᱱᱚᱛ ᱨᱮ ᱢᱤᱫ ᱢᱟᱨᱟᱝ ᱨᱮᱞᱤ, ᱡᱟᱦᱟᱸ ᱨᱮ 5 ᱞᱟᱠᱷ ᱠᱷᱚᱱ ᱦᱚᱸ ᱡᱟᱹᱥᱛᱤ ᱦᱚᱲ ᱥᱮᱴᱮᱨ ᱨᱮᱱᱟᱜ ᱠᱟᱛᱷᱟ ᱢᱮᱱᱟᱜ ᱛᱟᱠᱚᱣᱟ᱾ ᱟᱨ ᱱᱚᱣᱟ ᱮᱛᱚᱦᱚᱵ ᱞᱟᱹᱜᱤᱫ ᱵᱟᱲᱟᱭ ᱧᱟᱢᱚᱜ ᱠᱟᱱᱟ ᱚᱨᱵᱤᱱᱫ ᱠᱮᱡᱨᱤᱣᱟᱞ ᱨᱮᱱ ᱮᱨᱟ ᱡᱟᱦᱟᱸᱭ ᱢᱮᱱᱟᱜ ᱠᱟᱫᱮᱭᱟ, ᱩᱱᱤ ᱦᱚᱸ ᱦᱤᱡᱩᱜ ᱞᱟᱹᱜᱤᱫ, ᱠᱚᱞᱯᱚᱱᱟ ᱥᱚᱨᱮᱱ ᱛᱟᱦᱮᱱᱟᱭ ᱚᱸᱰᱮ, ᱟᱨ ᱦᱮᱢᱚᱱᱛ ᱥᱚᱨᱮᱱ ᱡᱮᱞ ᱨᱮ ᱢᱮᱱᱟᱜ ᱠᱟᱫᱮᱭᱟ, ᱩᱱᱤᱭᱟᱜ ᱢᱮᱥᱮᱡᱽ ᱦᱚᱸ ᱚᱸᱰᱮ ᱠᱚ ᱞᱟᱹᱭ ᱟᱠᱟᱫᱼᱟ᱾ ᱟᱨ ᱚᱱᱟ ᱥᱟᱶᱛᱮ ᱠᱚᱝᱜᱨᱮᱥ ᱟᱜᱩᱣᱟᱱ ᱨᱟᱦᱩᱞ ᱜᱟᱱᱫᱷᱤ, ᱠᱚᱝᱜᱨᱮᱥ ᱯᱨᱮᱥᱤᱰᱮᱱᱴ ᱢᱚᱞᱞᱤᱠᱟᱨᱡᱩᱱ ᱠᱷᱲᱜᱮ, ᱞᱟᱞᱩ ᱯᱨᱚᱥᱟᱫᱽ ᱭᱟᱫᱚᱵ, ᱟᱨᱡᱮᱰᱤ ᱨᱮᱱ ᱥᱟᱶᱛᱮ ᱟᱨᱦᱚᱸ ᱢᱟᱨᱟᱝ ᱟᱜᱩᱣᱟᱱ ᱚᱸᱰᱮ ᱥᱮᱴᱮᱨ ᱨᱮᱱᱟᱜ ᱠᱟᱛᱷᱟ ᱢᱮᱱᱟᱜ ᱛᱟᱠᱚᱣᱟ᱾ ᱩᱱᱠᱩᱣᱟᱜ ᱩᱫᱽᱫᱮᱥᱥᱚ ᱫᱚ ᱢᱤᱫᱴᱟᱝ ᱜᱮ, 14 ᱜᱚᱴᱟᱝ ᱥᱤᱴ ᱢᱚᱫᱽᱫᱷᱮ 14 ᱜᱚᱴᱟᱝ ᱨᱮᱜᱮ ᱤᱱᱰᱤᱭᱟ ᱡᱳᱴ ᱡᱟᱛᱮ ᱠᱚ ᱡᱤᱛᱠᱟᱹᱨᱚᱜ ᱢᱟ ᱡᱷᱟᱲᱠᱷᱚᱸᱰ ᱞᱳᱠᱥᱚᱵᱷᱟ ᱥᱤᱴ ᱨᱮ᱾